ᱩᱞ ᱫᱟᱨᱮ ᱢᱟ ᱡᱚᱛᱚ ᱦᱚᱲ ᱚᱲᱟᱜ ᱨᱮᱜᱮ ᱢᱮᱱᱟᱜᱼᱟ᱾ ᱫᱮᱞᱟ ᱛᱚᱵᱮ ᱵᱮᱨᱮᱞ ᱩᱞ ᱛᱮ ᱡᱟᱦᱟᱱᱟᱜ ᱛᱮᱦᱮᱧ ᱫᱚ ᱵᱮᱱᱟᱣ ᱵᱚᱱ ᱪᱮᱫᱚᱜᱼᱟ᱾ ᱡᱚᱛᱚ ᱠᱷᱚᱱᱟᱜ ᱢᱟᱲᱟᱝ ᱟᱵᱚ ᱵᱚᱱ ᱵᱮᱱᱟᱣᱟ ᱩᱞ ᱪᱟᱴ᱾ ᱟᱨ ᱩᱞ ᱪᱟᱴ ᱵᱮᱱᱟᱣ ᱫᱚ ᱟᱹᱰᱤ ᱜᱮ ᱟᱞᱜᱟᱦᱟ᱾ ᱡᱚᱛᱚ ᱠᱷᱚᱱ ᱢᱟᱲᱟᱝ ᱩᱞ ᱵᱚᱱ ᱜᱮᱫᱟ᱾ ᱦᱟᱨᱛᱟ ᱢᱮᱥᱟ ᱵᱟᱝᱠᱷᱟᱱ ᱦᱟᱨᱛᱟ ᱚᱪᱚᱜ ᱠᱟᱛᱮ ᱦᱚᱸᱯᱮ ᱜᱮᱫ ᱫᱟᱲᱮᱭᱟᱜᱼᱟ, ᱟᱯᱮ ᱡᱟᱦᱟᱸ ᱞᱮᱠᱟ ᱠᱩᱥᱤ᱾ ᱟᱨ ᱱᱚᱜᱼᱚᱭ ᱚᱱᱟ ᱢᱟ ᱟᱹᱣᱨᱤ ᱴᱟᱹᱝᱠᱩᱜᱼᱟ, ᱠᱷᱟᱹᱞᱤ ᱴᱟᱹᱝᱠᱩ ᱫᱚ ᱚᱪᱚᱜ ᱜᱚᱫ ᱠᱟᱜ ᱢᱮ᱾ ᱟᱨ ᱡᱤᱞᱤᱧ ᱡᱤᱞᱤᱧ ᱜᱮᱫ ᱢᱮ, ᱪᱮ ᱦᱩᱰᱤᱧ ᱦᱩᱰᱤᱧ ᱜᱮᱫᱟ, ᱚᱱᱟ ᱦᱚᱸ ᱟᱢᱟᱜ ᱠᱩᱥᱤ ᱜᱮ᱾ ᱚᱱᱟ ᱛᱟᱭᱚᱢ ᱨᱮ ᱟᱵᱚ ᱵᱚᱱ ᱮᱢᱟ ᱵᱩᱞᱩᱝ ᱟᱨ ᱢᱟᱹᱨᱤᱪ ᱜᱩᱸᱰᱟᱹ᱾ ᱟᱨ ᱱᱚᱜᱼᱚᱭ ᱵᱮᱱᱟᱣᱮᱱᱟ ᱛᱟᱵᱚᱱ ᱪᱟᱴ᱾ ᱫᱚᱥᱟᱨ ᱫᱚᱵᱚᱱ ᱤᱥᱤᱱᱟ ᱩᱞ ᱪᱟᱴᱱᱤ᱾ ᱟᱨ ᱱᱚᱣᱟ ᱤᱥᱤᱱ ᱫᱚ ᱟᱹᱰᱤ ᱟᱞᱜᱟᱦᱟ᱾ ᱛᱚ ᱠᱟᱱᱛᱤ ᱨᱮᱵᱚᱱ ᱦᱟᱸᱜ ᱤᱫᱤᱭᱟ ᱛᱩᱲᱤ ᱥᱩᱱᱩᱢ, ᱚᱱᱟ ᱛᱟᱭᱚᱢ ᱨᱮ ᱛᱩᱲᱤ ᱪᱟᱝ, ᱚᱱᱟ ᱛᱟᱭᱚᱢ ᱨᱮ ᱮᱢᱟᱵᱚᱱ ᱨᱟᱹᱥᱩᱱ, ᱟᱨ ᱨᱟᱹᱥᱩᱱ ᱛᱟᱭᱚᱢ ᱨᱮ ᱮᱢᱟᱵᱚᱱ ᱦᱤᱝ, ᱦᱤᱝ ᱛᱟᱭᱚᱢ ᱨᱮ ᱮᱢᱟᱵᱚᱱ ᱢᱟᱹᱨᱤᱪ ᱜᱩᱸᱰᱟᱹ ᱟᱨ ᱥᱟᱥᱟᱝ ᱜᱩᱸᱰᱟᱹ᱾ ᱚᱱᱟ ᱛᱟᱭᱚᱢ ᱨᱮ ᱱᱚᱰᱮ ᱫᱚ ᱩᱞ ᱦᱩᱰᱤᱧ ᱦᱩᱰᱤᱧ ᱜᱮᱫ ᱟᱠᱟᱫ ᱟᱵᱚᱱ, ᱟᱯᱮᱭᱟᱜ ᱠᱩᱥᱤ, ᱟᱯᱮ ᱡᱟᱦᱟᱸ ᱞᱮᱠᱟ ᱜᱮ ᱜᱮᱫ ᱫᱟᱲᱮᱭᱟᱜᱼᱟ ᱯᱮ᱾ ᱤᱧ ᱫᱚ ᱦᱩᱰᱤᱧ ᱦᱩᱰᱤᱧ ᱜᱮᱫ ᱟᱠᱟᱫᱟᱹᱧ᱾ ᱚᱱᱟ ᱛᱟᱭᱚᱢ ᱵᱮᱥ ᱞᱮᱠᱟ ᱜᱷᱟᱱᱴᱟᱭᱟᱵᱚᱱ᱾ ᱜᱷᱟᱱᱴᱟ ᱯᱚᱨᱮ ᱵᱩᱞᱩᱝ ᱵᱚᱱ ᱮᱨᱟᱜᱼᱟ᱾ ᱟᱨ ᱵᱩᱞᱩᱝ ᱮᱨ ᱠᱟᱛᱮ ᱡᱩᱫᱤ ᱟᱯᱮ ᱚᱲᱟᱜ ᱨᱮ ᱜᱤᱫᱽᱨᱟᱹ ᱦᱮᱱᱟᱜ ᱠᱚᱣᱟ, ᱮᱱᱠᱷᱟᱱ ᱟᱯᱮ ᱱᱚᱰᱮ ᱪᱤᱱᱤ ᱦᱚᱸ ᱮᱢ ᱫᱟᱲᱮᱭᱟᱜᱼᱟ ᱯᱮ, ᱵᱟᱝᱠᱷᱟᱱ ᱫᱚ ᱵᱩᱞᱩᱝ ᱥᱟᱶ ᱦᱚᱸ ᱱᱚᱣᱟ ᱫᱚ ᱟᱹᱰᱤ ᱜᱮ ᱥᱤᱵᱤᱞᱟ᱾ ᱟᱨ ᱱᱚᱜᱼᱚᱭ ᱛᱟᱨᱟ ᱤᱥᱤᱱ ᱮᱱᱟ ᱟᱵᱚᱣᱟᱜ ᱩᱞ ᱪᱟᱴᱱᱤ᱾ ᱴᱨᱟᱭ ᱯᱮ ᱱᱟᱦᱟᱜ ᱡᱟᱹᱨᱩᱲ ᱦᱳᱭ᱾ ᱱᱤᱛᱚᱝ ᱵᱚᱱ ᱵᱮᱱᱟᱣᱟ ᱩᱞ ᱫᱟᱜ᱾ ᱟᱨ ᱱᱚᱣᱟ ᱫᱚ ᱥᱤᱛᱩᱝ ᱫᱤᱱ ᱧᱩᱭ ᱠᱷᱟᱡ ᱫᱚ ᱞᱟᱡ ᱠᱚ ᱴᱷᱟᱱᱰᱟ ᱜᱮ ᱛᱟᱦᱮᱱᱟ᱾ ᱱᱚᱣᱟ ᱞᱟᱹᱜᱤᱫ ᱩᱞ ᱵᱚᱱ ᱛᱤᱠᱤᱭᱟ, ᱡᱤᱨᱟᱹ ᱜᱩᱸᱰᱟᱹ, ᱵᱩᱞᱩᱝ, ᱦᱮᱸᱫᱮ ᱵᱩᱞᱩᱝ, ᱪᱟᱴ ᱢᱚᱥᱟᱞᱟ ᱟᱨ ᱫᱟᱜ ᱞᱟᱹᱠᱛᱤᱜᱼᱟ᱾ ᱛᱚ ᱡᱚᱛᱚ ᱠᱷᱚᱱᱟᱜ ᱢᱟᱲᱟᱝ ᱨᱮ ᱪᱚᱠᱟᱜ ᱠᱷᱚᱱ ᱩᱞ ᱜᱟᱵᱮ ᱛᱮᱫ ᱵᱚᱱ ᱚᱪᱚᱜᱟ ᱟᱨ ᱚᱸᱰᱮ ᱠᱷᱚᱱ ᱴᱟᱹᱝᱠᱩ ᱵᱚᱱ ᱚᱰᱚᱠᱟ ᱟᱨ ᱵᱚᱱ ᱥᱤᱯᱤᱭᱟ ᱛᱤ ᱛᱮᱜᱮ᱾ ᱢᱤᱠᱥᱪᱟᱨ ᱜᱨᱟᱭᱱᱰᱟᱨ ᱨᱮᱦᱚᱸ ᱯᱮ ᱵᱞᱮᱱᱰ ᱫᱟᱲᱮᱭᱟᱜᱼᱟ᱾ ᱟᱫᱚ ᱤᱧ ᱫᱚ ᱛᱤ ᱛᱮᱜᱮ ᱥᱤᱯᱤᱭᱮᱫ ᱟᱹᱧ᱾ ᱱᱤᱛᱚᱝ ᱫᱟᱜ ᱵᱚᱱ ᱫᱩᱞᱟ ᱟᱨ ᱚᱸᱰᱮ ᱡᱚᱛᱚ ᱢᱚᱥᱞᱟ ᱠᱚ ᱠᱟᱹᱡ ᱠᱟᱹᱡ ᱛᱮᱵᱚᱱ ᱮᱢ ᱤᱫᱤᱭᱟᱜᱼᱟ ᱟᱨ ᱵᱚᱱ ᱜᱷᱟᱱᱴᱟᱭᱟ ᱵᱮᱥᱛᱮ᱾ ᱚᱱᱟ ᱛᱟᱭᱚᱢ ᱛᱮ ᱪᱷᱟᱹᱱᱤ ᱠᱟᱛᱮ ᱜᱤᱞᱟᱹᱥ ᱨᱮᱵᱚᱱ ᱫᱩᱞ ᱩᱪᱟᱹᱲᱟ ᱟᱨ ᱱᱚᱜᱼᱚᱭ ᱵᱮᱱᱟᱣ ᱮᱱᱟ ᱟᱵᱚᱣᱟᱜ ᱩᱞ ᱨᱟᱥᱟ᱾